ᱱᱤᱛᱚᱜ ᱵᱚᱰᱟᱨ ᱞᱮ ᱯᱟᱨᱚᱢ ᱠᱮᱜᱼᱟ, ᱱᱮᱯᱟᱞ ᱵᱚᱰᱟᱨ᱾ ᱱᱚᱰᱮ ᱦᱟᱸᱜ ᱰᱚᱠᱩᱢᱮᱱᱴᱥ ᱵᱷᱮᱨᱤᱯᱷᱟᱭ ᱦᱩᱭᱩᱜᱼᱟ᱾ ᱢᱤᱫᱴᱟᱝ ᱱᱚᱰᱮ ᱥᱴᱮᱯ ᱢᱮᱱᱟᱜᱼᱟ᱾ ᱟᱨ ᱨᱮᱭᱟᱲ ᱦᱚᱸ ᱫᱷᱤᱨᱮ ᱫᱷᱤᱨᱮ ᱯᱟᱲᱟᱣ ᱤᱫᱤᱜ ᱠᱟᱱᱟ᱾ ᱢᱤᱫᱴᱟᱝ ᱢᱮᱜᱷᱞᱟ ᱢᱮᱜᱷᱞᱟ ᱟᱵᱚᱦᱟᱣᱟ᱾ ᱱᱚᱣᱟ ᱡᱤᱱᱤᱥ ᱫᱚ ᱞᱟᱹᱭ ᱠᱟᱛᱮ ᱵᱩᱡᱷᱟᱹᱣ ᱢᱩᱥᱠᱤᱞ ᱜᱮᱭᱟ, ᱱᱤᱡᱮ ᱛᱮ ᱵᱟᱝ ᱩᱯᱚᱵᱷᱳᱜᱽ ᱞᱮᱠᱷᱟᱱ᱾ ᱥᱟᱢᱟᱝ ᱠᱚᱨᱮ ᱫᱷᱩᱣᱟᱹ, ᱫᱷᱩᱣᱟᱹ, ᱠᱷᱟᱞ ᱟᱨ ᱫᱷᱩᱣᱟᱹ᱾ ᱫᱷᱩᱣᱟᱹ ᱫᱚ ᱵᱟᱝ, ᱨᱤᱢᱤᱞ᱾ ᱱᱚᱜᱼᱚᱭ ᱱᱮᱯᱟᱞ ᱵᱚᱰᱟᱨ, ᱱᱚᱜᱼᱚᱭ ᱱᱮᱯᱟᱞ ᱵᱚᱞᱚᱭᱮᱱᱟ᱾ ᱱᱚᱸᱰᱮ ᱠᱷᱚᱱᱟᱜ ᱱᱮᱯᱟᱞ ᱵᱚᱰᱟᱨ ᱥᱩᱨᱩᱭᱮᱱᱟ᱾ ᱚᱱᱟ ᱚᱲᱟᱜ ᱢᱤᱫᱴᱟᱝ ᱚᱲᱟᱜ ᱦᱟᱱᱟ ᱫᱷᱟᱨᱮ ᱱᱟᱣᱟ ᱫᱷᱟᱨᱮ ᱱᱮᱯᱟᱞ᱾ ᱪᱟᱹᱞᱩ ᱠᱟᱜᱼᱟ᱾ ᱚᱴᱟᱝ ᱤᱫᱤᱭᱮᱫᱼᱟ᱾ ᱱᱚᱣᱟ ᱫᱚ ᱯᱚᱥᱩᱯᱚᱛᱤ ᱢᱟᱨᱠᱮᱴ᱾ ᱱᱚᱰᱮ ᱵᱟᱨᱭᱟ ᱯᱮᱭᱟ ᱫᱚᱠᱟᱱ ᱢᱮᱱᱟᱜᱼᱟ, ᱮᱭ ᱟᱨᱠᱤ ᱴᱷᱟᱱᱰᱟ ᱨᱮᱱᱟᱜ ᱡᱤᱱᱤᱥ ᱠᱚ ᱢᱮᱱᱟᱜᱼᱟ᱾ ᱞᱟᱛᱟᱨ ᱥᱮᱫ ᱟᱹᱰᱤ ᱞᱟᱛᱟᱨ ᱜᱮᱭᱟ, ᱟᱹᱰᱤ ᱞᱟᱛᱟᱨ᱾ ᱠᱤᱱᱛᱩ ᱫᱷᱩᱣᱟᱹ ᱛᱮ ᱟᱨ ᱫᱟᱜ ᱛᱮ ᱨᱤᱢᱤᱞ ᱛᱮ ᱪᱮᱫ ᱦᱚᱸ ᱵᱟᱝ ᱧᱮᱞᱚᱜ ᱠᱟᱱᱟ, ᱵᱚᱨᱚᱯᱷ ᱟᱨ ᱵᱚᱨᱚᱯᱷ᱾ ᱚᱸᱰᱮ ᱟᱹᱰᱤ ᱞᱟᱛᱟᱨ ᱨᱮ, ᱟᱹᱰᱤ ᱞᱟᱛᱟᱨ᱾ ᱪᱮᱫ ᱦᱚᱸ ᱵᱟᱝ ᱧᱮᱞᱚᱜ ᱠᱟᱱᱟ᱾ ᱯᱚᱥᱩᱯᱚᱛᱤ ᱢᱟᱨᱠᱮᱴ᱾ ᱱᱚᱣᱟ ᱯᱚᱥᱩᱯᱚᱛᱤ ᱢᱟᱨᱠᱮᱴ, ᱴᱩᱠ ᱴᱟᱠ ᱡᱟᱢᱟ ᱯᱮᱱᱴ ᱠᱚ ᱜᱚᱨᱚᱢᱟᱜ ᱢᱮᱱᱟᱜᱼᱟ᱾ ᱮᱭ, ᱪᱤᱠᱟᱹᱭᱮᱱᱟᱢ? ᱪᱚ, ᱪᱚ, ᱦᱟᱸᱰᱮ ᱪᱚ᱾ ᱜᱟᱹᱰᱤ ᱨᱮ ᱫᱩᱲᱩᱵ ᱢᱮ, ᱪᱚ᱾ ᱥᱟᱱᱟᱢ ᱠᱚᱜᱮ ᱡᱩᱫᱤ ᱱᱚᱣᱟ ᱵᱷᱤᱰᱤᱭᱳ ᱵᱚᱱ ᱠᱩᱥᱤᱭᱟᱜᱼᱟ, ᱞᱟᱭᱤᱠ, ᱠᱚᱢᱮᱱᱴ ᱟᱨ ᱥᱟᱵᱥᱠᱨᱟᱭᱵᱟᱨ ᱫᱚ ᱚᱵᱚᱥᱥᱳᱭ ᱠᱚᱨᱟᱣ ᱛᱟᱵᱚᱱ ᱯᱮ᱾ ᱟᱨ ᱱᱚᱝᱠᱟᱱᱟᱜ ᱜᱮ ᱵᱷᱤᱰᱤᱭᱳ ᱮᱢ ᱦᱩᱭᱩᱜᱼᱟ᱾ ᱱᱮᱠᱥᱴ ᱵᱷᱤᱰᱤᱭᱳ ᱦᱤᱡᱩᱜ ᱠᱟᱱᱟ᱾ ᱢᱟ ᱛᱟᱦᱚᱞᱮ ᱥᱟᱱᱟᱢ ᱠᱚᱜᱮ ᱞᱟᱭᱤᱠ, ᱠᱚᱢᱮᱱᱴ ᱟᱨ ᱥᱟᱵᱥᱠᱨᱟᱭᱤᱵ ᱫᱚ ᱠᱚᱨᱟᱣ ᱛᱟᱵᱚᱱ ᱯᱮ᱾ ᱱᱤᱛᱚᱜ ᱫᱚ ᱞᱮᱯᱪᱟ ᱡᱚᱜᱚᱛ ᱨᱮᱞᱮ ᱦᱮᱡ ᱟᱠᱟᱱᱟ᱾ ᱞᱮᱯᱪᱟ ᱡᱚᱜᱚᱛ ᱮᱨᱤᱭᱟ ᱨᱮ ᱢᱮᱱᱟᱜ ᱞᱮᱭᱟ᱾ ᱱᱤᱛᱚᱜ ᱫᱚ ᱫᱷᱩᱣᱟᱹ ᱫᱷᱩᱣᱟᱹ ᱜᱮ ᱜᱚᱴᱟ ᱢᱮᱜᱷᱞᱟ ᱛᱮ ᱮᱠᱫᱚᱢ ᱮᱥᱮᱫ ᱪᱟᱵᱟ ᱟᱠᱟᱱᱟ᱾ ᱫᱟᱜ ᱫᱟᱜ ᱜᱮ ᱯᱩᱨᱟᱹ ᱱᱚᱰᱮ᱾ ᱫᱟᱨᱮ ᱠᱚᱦᱚᱸ ᱨᱟᱥᱛᱟ ᱠᱚᱦᱚᱸ ᱞᱚᱦᱚᱫ ᱜᱮ ᱢᱮᱱᱟᱜᱼᱟ᱾ ᱦᱳᱭ, ᱜᱷᱩᱢ ᱥᱴᱮᱥᱚᱱ ᱞᱮ ᱥᱮᱴᱮᱨ ᱮᱱᱟ᱾ ᱜᱷᱩᱢ ᱥᱮᱴᱮᱨ ᱮᱱᱟ, ᱜᱷᱩᱢ᱾ ᱛᱮᱦᱮᱧ ᱫᱚ ᱵᱟᱝ ᱠᱟᱱᱟ ᱜᱷᱩᱢ ᱫᱚ, ᱜᱟᱯᱟ ᱫᱟᱬᱟᱱ ᱨᱮᱱᱟᱜ ᱤᱭᱟᱹ ᱢᱮᱱᱟᱜᱼᱟ, ᱞᱤᱥᱴ ᱢᱮᱱᱟᱜᱼᱟ᱾ ᱜᱳᱵᱤᱱᱫᱚ ᱟᱡ ᱵᱟᱹᱦᱩ ᱫᱚ ᱱᱮᱯᱟᱞᱤ ᱠᱟᱱᱟᱭ ᱛᱚ, ᱱᱚᱰᱮ ᱚᱲᱟᱜ ᱛᱟᱭ᱾ वो नेपाली? हाँ। मनु भवन, मनु भवन। ᱱᱚᱜᱼᱚᱭ ᱢᱮᱞ ᱥᱮᱫ ᱞᱮ ᱪᱟᱞᱟᱜ ᱠᱟᱱᱟ, ᱚᱸᱰᱮ ᱜᱮ ᱞᱚᱡᱽ ᱠᱟᱱ ᱛᱟᱞᱮᱭᱟ, ᱳᱯᱟᱞ ᱤᱱ᱾ ᱢᱮᱞ ᱠᱷᱚᱱᱟᱜ ᱥᱩᱨ ᱠᱟᱱ ᱜᱮᱭᱟ᱾ ᱢᱮᱞ ᱨᱮ ᱢᱤᱫᱴᱟᱝ ᱫᱟᱨᱩᱱ ᱢᱤᱫᱴᱟᱝ ᱡᱟᱭᱜᱟ ᱠᱟᱱᱟ᱾ ᱛᱮᱦᱮᱧ ᱫᱚ ᱢᱟᱸᱡᱟᱱ ᱫᱚ ᱚᱸᱰᱮ ᱜᱮ ᱦᱟᱸᱜ ᱠᱟᱴᱟᱣ ᱦᱩᱭᱩᱜᱼᱟ, ᱢᱮᱞ ᱨᱮᱜᱮ᱾ ᱢᱮᱞ ᱵᱟᱝ ᱫᱟᱬᱟ ᱞᱮᱠᱷᱟᱱ ᱫᱚ ᱫᱟᱨᱡᱤᱞᱤᱝ ᱫᱟᱬᱟ ᱜᱮ ᱠᱚᱢᱛᱤ ᱛᱟᱦᱮᱱ ᱜᱮᱭᱟ᱾ ᱱᱚᱜᱼᱚᱭ ᱛᱮᱦᱮᱧ ᱫᱚ ᱩᱯᱚᱞ ᱤᱱ ᱦᱳᱴᱮᱞ ᱞᱮ ᱦᱮᱡ ᱟᱠᱟᱱᱟ᱾ ᱦᱮᱡ ᱠᱟᱛᱮ ᱜᱮ ᱡᱚᱢ ᱧᱩ, ᱦᱟᱞᱠᱟ ᱯᱷᱨᱮᱥ ᱛᱩᱯᱩ ᱵᱟᱲᱟ ᱠᱟᱛᱮ ᱜᱮ ᱡᱚᱢ ᱧᱩ ᱮᱢ᱾ ᱪᱮᱫ ᱞᱮ? ᱫᱮᱱ ᱤᱧ ᱠᱟᱹᱴᱤᱡ ᱰᱷᱮᱨ ᱧᱚᱜ ᱤᱢᱟᱹᱧ ᱢᱮ᱾ ᱥᱚᱵᱽᱡᱤ ᱟᱢ ᱡᱚᱢᱟ? কিরে, পাপান? এ, সারা রাস্তায় কি করতে আসছিলে? সারা রাস্তায়? কি করে আসছিলে? ᱡᱮᱢᱚᱱ ᱛᱮᱢᱚᱱ᱾ ᱱᱚᱜᱼᱚᱭ ᱨᱮᱭᱟᱲ ᱛᱮ ᱩᱭᱩ ᱴᱷᱩᱨᱩ ᱴᱷᱩᱨᱩ᱾ ᱦᱟᱞᱠᱟ ᱡᱚᱢ ᱵᱟᱲᱟ ᱠᱟᱛᱮ ᱛᱟᱨᱯᱚᱨᱮ ᱫᱟᱠᱟ ᱡᱚᱢ ᱦᱩᱭᱩᱜ ᱠᱟᱱᱟ ᱱᱤᱛᱚᱜ᱾ ᱩᱱᱠᱩ ᱯᱮᱸᱭᱟᱡᱽ ᱠᱚ ᱮᱢ ᱟᱠᱟᱫ ᱠᱚᱣᱟ? ᱥᱮᱛᱟᱜ ᱠᱷᱚᱱ ᱵᱟᱝ ᱡᱚᱢ ᱠᱟᱛᱮ ᱛᱟᱦᱮᱸ ᱦᱩᱭ ᱠᱟᱱᱟ, ᱱᱚᱜᱼᱚᱭ ᱱᱤᱛᱚᱜ ᱡᱚᱢ ᱦᱩᱭᱩᱜ ᱠᱟᱱᱟ᱾ ᱯᱮᱸᱭᱟᱡᱽ ᱱᱚᱣᱟ ᱫᱷᱟᱨᱮ ᱵᱟᱹᱱᱩᱜᱼᱟ᱾ ᱡᱚᱢᱟ? ᱟᱹᱜᱩᱭᱮᱫᱼᱟ ᱠᱚ ᱥᱮ? ᱦᱮᱞᱳ ᱯᱷᱨᱮᱱᱰᱥ, ᱟᱨ ᱱᱚᱜᱼᱚ ᱱᱚᱝᱠᱟᱱᱟᱜ ᱨᱩᱢ ᱨᱮ ᱮᱢ ᱠᱟᱜ ᱞᱮᱭᱟ ᱠᱚ᱾ ᱱᱚᱜᱼᱚ ᱱᱚᱝᱠᱟᱱᱟᱜ ᱨᱩᱢ ᱠᱚ ᱮᱢ ᱠᱟᱜ ᱞᱮᱭᱟ᱾ ᱟᱨ ᱤᱧ ᱡᱟᱶᱟᱭ ᱦᱮᱡ ᱥᱟᱶ ᱛᱚᱨᱟ ᱜᱮ ᱧᱮᱞᱮ ᱜᱤᱛᱤᱡ ᱟᱠᱟᱱᱟᱭ᱾ ᱟᱹᱰᱤ ᱪᱮᱦᱨᱟ ᱵᱩᱡᱷᱟᱹᱜ ᱠᱟᱱᱟ, ᱟᱹᱰᱤ ᱪᱮᱦᱨᱟ᱾ ᱡᱚᱛᱚ ᱠᱤᱪᱷᱩ ᱥᱤᱱᱟᱨᱤ ᱥᱟᱶ ᱥᱟᱶᱛᱮ, ᱢᱟᱱᱮ, ᱨᱩᱢ ᱜᱮ ᱮᱛᱚ ᱪᱮᱦᱨᱟ ᱠᱚ ᱮᱢ ᱠᱟᱜ ᱞᱮᱭᱟ ᱵᱟᱝ, ᱟᱹᱰᱤ ᱫᱟᱨᱩᱱ᱾ ᱟᱨ ᱪᱮᱫ ᱪᱚᱨᱚᱠ ᱛᱩᱞᱟᱹᱢ ᱞᱮᱠᱟ ᱱᱚᱨᱚᱢ ᱜᱮᱭᱟ᱾ ᱱᱚᱜᱼᱚᱭ ᱛᱚᱨᱟᱝ ᱥᱟᱶᱨᱮ ᱴᱤᱵᱷᱤ ᱢᱮᱱᱟᱜᱼᱟ, ᱥᱳᱠᱮᱥ ᱢᱮᱱᱟᱜᱼᱟ, ᱞᱚᱞᱚ ᱫᱟᱜ ᱢᱮᱱᱟᱜᱼᱟ, ᱟᱨ ᱰᱟᱭᱱᱤᱝ ᱢᱮᱱᱟᱜᱼᱟ, ᱛᱟᱨᱯᱚᱨᱮ ᱦᱩᱭᱩᱜ ᱠᱟᱱᱟ ᱰᱨᱮᱥᱤᱝ ᱴᱮᱵᱤᱞ ᱢᱮᱱᱟᱜᱼᱟ, ᱢᱟᱱᱮ ᱮᱠᱥᱴᱨᱟ ᱵᱟᱹᱞᱤᱥ ᱴᱟᱹᱞᱤᱥ ᱠᱚ ᱢᱮᱱᱟᱜᱼᱟ, ᱟᱨ ᱠᱟᱯ ᱢᱮᱱᱟᱜᱼᱟ, ᱫᱟᱜ ᱞᱚᱞᱚ ᱞᱟᱹᱜᱤᱫ ᱡᱚᱜᱽ ᱢᱮᱱᱟᱜᱼᱟ, ᱢᱟᱱᱮ ᱡᱚᱛᱚ ᱠᱤᱪᱷᱩ ᱢᱮᱱᱟᱜᱼᱟ᱾ ᱟᱹᱰᱤ ᱪᱮᱦᱨᱟ ᱢᱤᱫᱴᱟᱝ ᱞᱚᱞᱚ ᱫᱟᱜ, ᱨᱮᱭᱟᱲ ᱫᱟᱜ᱾ ᱢᱮᱱᱟᱜᱼᱟ, ᱱᱚᱜᱼᱚᱭ ᱥᱳᱠᱮᱥ᱾ ᱦᱳᱭ, ᱥᱳᱠᱮᱥ ᱢᱮᱱᱟᱜᱼᱟ᱾ ᱟᱨ ᱱᱚᱜᱼᱚᱭ ᱵᱟᱹᱞᱤᱥ ᱴᱟᱹᱞᱤᱥ ᱠᱚ ᱟᱹᱰᱤ ᱪᱮᱦᱨᱟ ᱪᱮᱦᱨᱟ᱾ ᱛᱚ ᱟᱹᱰᱤ ᱜᱮ ᱨᱟᱹᱥᱠᱟᱹ ᱵᱩᱡᱷᱟᱹᱜ ᱠᱟᱱᱟ ᱱᱚᱣᱟ ᱚᱲᱟᱜ ᱧᱟᱢ ᱠᱟᱛᱮ᱾ ᱦᱮᱡ ᱥᱟᱶ ᱛᱚᱨᱟ ᱵᱚᱞᱚ ᱦᱩᱭ ᱠᱟᱱᱟ᱾ ᱟᱨ ᱫᱚᱢᱮ ᱨᱮᱭᱟᱲ ᱠᱟᱱᱟ, ᱫᱚᱢᱮ ᱨᱮᱭᱟᱲ ᱠᱟᱱᱟ ᱱᱚᱣᱟ ᱫᱟᱨᱡᱤᱞᱤᱝ ᱨᱮᱫᱚ ᱮᱠᱫᱚᱢ ᱦᱮᱡ ᱥᱟᱶ ᱛᱚᱨᱟ᱾ ᱦᱮᱸ, ᱞᱟᱹᱭᱟ ᱠᱚ ᱵᱟᱝ ᱨᱮᱭᱟᱲᱟ᱾ ᱟᱨ ᱦᱮᱡ ᱮᱱᱟᱞᱤᱧ ᱤᱧ ᱢᱟ ᱟᱹᱰᱤ ᱪᱟᱫᱚᱨ ᱥᱩᱭᱮᱴᱟᱨ ᱪᱮᱫ ᱦᱚᱸ ᱵᱟᱹᱧ ᱟᱹᱜᱩ ᱟᱠᱟᱫᱼᱟ, ᱱᱚᱰᱮ ᱠᱷᱚᱱ ᱜᱮ ᱠᱤᱨᱤᱧ ᱦᱩᱭᱩᱜᱼᱟ ᱡᱟ ᱢᱚᱱᱮ ᱦᱩᱭᱩᱜ ᱠᱟᱱᱟ᱾ ᱛᱚ ᱦᱟᱯᱮ ᱱᱟᱜ ᱵᱟᱭᱨᱮ ᱨᱮᱱᱟᱜ ᱫᱨᱤᱥᱥᱚ ᱱᱚᱜᱼᱚᱭ ᱱᱤᱭᱟᱹ ᱢᱩᱦᱩᱨᱛᱚ ᱨᱮ ᱮᱠᱫᱚᱢ ᱟᱹᱰᱤ ᱪᱮᱦᱨᱟ ᱜᱮ, ᱟᱹᱰᱤ ᱪᱮᱦᱨᱟ ᱜᱮ᱾ ᱱᱤᱛᱚᱜ ᱫᱟᱠᱟᱧ ᱡᱚᱢ ᱟᱠᱟᱫ ᱛᱮ ᱵᱮᱥᱤᱧ ᱵᱩᱡᱷᱟᱹᱣᱮᱫᱼᱟ᱾ ᱵᱟᱯᱨᱮ ᱵᱟᱯ, ᱩᱞᱟᱹ ᱩᱞᱟᱹ ᱛᱤᱧ ᱦᱮᱡ ᱟᱠᱟᱱᱟ ᱜᱚᱴᱟ ᱨᱟᱥᱛᱟ᱾ ᱛᱚ ᱱᱚᱜᱼᱚᱭ ᱱᱤᱛᱚᱜ ᱵᱤᱪᱷᱱᱟᱹ ᱨᱮ ᱵᱚᱞᱚ ᱦᱩᱭ ᱠᱟᱱᱟ᱾ ᱦᱟᱸᱰᱮ ᱤᱧ ᱡᱟᱶᱟᱭ ᱫᱩᱲᱩᱵ ᱟᱠᱟᱱᱟᱭ ᱴᱮᱵᱤᱞ ᱨᱮ᱾ ᱱᱚᱣᱟ ᱫᱚ ᱯᱩᱨᱟᱹ ᱯᱤᱛᱚᱞ ᱠᱟᱱᱟ ᱵᱟᱝ? ᱠᱤ ᱡᱟᱱᱤ? ᱚᱱᱠᱟ ᱜᱤᱧ ᱧᱮᱞ ᱞᱮᱫᱼᱟ ᱡᱚᱠᱷᱚᱱᱮᱢ ᱫᱚᱦᱚ ᱞᱮᱫᱼᱟ ᱴᱮᱵᱤᱞ ᱨᱮ᱾ ᱯᱩᱨᱟᱹ ᱯᱤᱛᱚᱞ ᱠᱟᱱᱟ᱾ ᱫᱮ, ᱪᱟᱹᱵᱤᱧ ᱫᱮᱠᱷᱟᱭᱟ᱾ ᱱᱚᱜᱼᱚᱭ ᱛᱟᱨᱟᱝ ᱯᱩᱨᱟᱹ ᱯᱤᱛᱚᱞ ᱨᱮᱱᱟᱜ ᱪᱟᱹᱵᱤ᱾ ᱛᱚ ᱟᱹᱰᱤ ᱪᱮᱦᱨᱟ ᱜᱮᱭᱟ ᱨᱩᱢ ᱴᱟᱜ, ᱟᱯᱮ ᱯᱩᱨᱟᱹ ᱟᱹᱪᱩᱨ ᱠᱟᱛᱮᱧ ᱫᱮᱠᱷᱟᱣ ᱟᱵᱚᱱ ᱠᱟᱱᱟ᱾ ᱱᱚᱰᱮ ᱫᱚ ᱵᱟᱛᱷᱨᱩᱢ, ᱱᱚᱰᱮ ᱫᱚ ᱵᱮᱞᱠᱚᱱᱤ ᱨᱮᱱᱟᱜ ᱫᱚᱨᱡᱟ, ᱟᱨ ᱱᱚᱰᱮ ᱫᱚ ᱵᱟᱭᱨᱮ ᱥᱮᱱ ᱫᱨᱤᱥᱥᱚ᱾ ᱛᱟᱨᱯᱚᱨᱮ ᱰᱨᱮᱥᱤᱝ ᱴᱮᱵᱤᱞ ᱢᱮᱱᱟᱜᱼᱟ, ᱱᱚᱰᱮ ᱰᱨᱮᱥᱤᱝ ᱴᱮᱵᱤᱞ ᱨᱮᱜᱮ ᱫᱚᱦᱚ ᱯᱮᱨᱮᱡ ᱟᱠᱟᱫ ᱞᱤᱧ, ᱴᱮᱵᱤᱞ ᱢᱮᱱᱟᱜᱼᱟ, ᱴᱤᱵᱷᱤ ᱢᱮᱱᱟᱜᱼᱟ, ᱚᱸᱰᱮ ᱢᱤᱫᱴᱟᱝ ᱦᱩᱰᱤᱧ ᱥᱟᱹᱦᱤᱡᱟᱜ ᱤᱭᱟᱹ, ᱦᱳᱭ, ᱦᱩᱰᱤᱧ ᱥᱟᱹᱦᱤᱡᱟᱜ ᱢᱤᱫᱴᱟᱝ ᱥᱳᱠᱮᱥ ᱴᱟᱭᱤᱯ ᱴᱮᱵᱤᱞ, ᱡᱚᱛᱚ ᱠᱤᱪᱷᱩ, ᱫᱟᱜ ᱧᱩ ᱠᱚ, ᱤᱭᱟᱹ ᱠᱚ᱾ ᱱᱚᱜᱼᱚᱭ ᱛᱟᱞᱟᱝ ᱫᱚᱨᱡᱟ, ᱢᱮᱱ ᱫᱚᱨᱡᱟ, ᱚᱱᱟ ᱯᱟᱹᱪᱷᱞᱟᱹ ᱥᱮᱱ ᱫᱚ ᱱᱚᱜᱼᱚᱭ ᱛᱟᱞᱟᱝ᱾ अतस्त्वं संयाते जननि जननं यातु मम भये। मृडानि ᱵᱮᱝᱠ ᱨᱮᱱᱟᱜ ᱫᱩᱲᱩᱵ ᱡᱟᱭᱜᱟ ᱢᱤᱫᱴᱟᱝ, ᱟᱹᱰᱤ ᱦᱚᱲ ᱠᱚ ᱫᱩᱲᱩᱵ ᱫᱟᱲᱮᱭᱟᱜᱼᱟ ᱱᱚᱰᱮ᱾ ᱱᱚᱰᱮ ᱫᱩᱲᱩᱵ ᱡᱟᱭᱜᱟ ᱟᱹᱰᱤ ᱪᱚᱨᱚᱠ ᱢᱤᱫᱴᱟᱝ, ᱵᱤᱠᱮᱞ ᱴᱟᱭᱤᱢ ᱦᱮᱡ ᱠᱟᱛᱮᱢ ᱫᱩᱲᱩᱵ ᱫᱟᱲᱮᱭᱟᱜᱼᱟ᱾ ᱱᱚᱰᱮ ᱫᱚ ᱥᱤᱱ ᱥᱤᱱᱟᱨᱤ ᱠᱟᱱᱟ ᱟᱨ ᱟᱹᱰᱤ ᱪᱮᱦᱨᱟ ᱱᱚᱰᱮ ᱫᱩᱲᱩᱵ ᱠᱚ ᱵᱷᱟᱜᱮ ᱵᱩᱡᱷᱟᱹᱜᱼᱟ᱾ ᱥᱚᱢᱚᱭ ᱠᱟᱴᱟᱣ ᱞᱟᱹᱜᱤᱫ ᱫᱩᱲᱩᱵ ᱠᱚ ᱛᱮᱭᱟᱨ ᱟᱠᱟᱫᱼᱟ᱾ ᱟᱢ ᱞᱟᱹᱭ ᱢᱮ ᱡᱟᱦᱟᱱᱟᱜ᱾ नैतच्छठत्वं मम भावयेथा क्षुधा तृषार्ता जननी स्मरन्ती। जगदम्ब विचित्रमत्र किं परिपूर्णकरुणास्ति चिन्मयी। अपराधमपरं परापरं न हि माता समुपेक्षते सुतम्। मत्समः पातकी नास्ति पापाघ्नी तत्समानही। एवं ज्ञात्वा महादेवी यथा। आमासँग प्रार्थना गर्ने, हे माता, हाम्रो प्राङ्गणमा हजुर आइदिनुभयो अनि हामी जानी नजानीकन हजुरको बालक स्वरूप बनेर मेल, ᱱᱚᱣᱟ ᱫᱚ ᱢᱮᱞ, ᱢᱮᱞ᱾ पूजन गर्‍यौं दिनभरि। ᱢᱮᱞ ᱢᱟᱨᱠᱮᱴ᱾ हाम्रा मन्त्रहरू त्रुटि भयो होला, भक्तिमा त्रुटि भयो होला, श्रद्धामा कमी आयो होला, विश्वास भएन होला, साथसाथै सामग्रीमा कमी भयो होला, हामीहरूले हजुरको विधानसँगले अर्चना गर्न जानेनौँ होला। सम्पूर्ण हाम्रो अपराधलाई क्षमा गरेर हामी हजुरकै सन्तति हौँ, सन्तान हौँ भनेर हजुरको अनन्त कृपा हामीमाथि वर्षाउनुहोस् भन्दै सबैजनाले सिंहधाम की गोपाल। ᱟᱨ ᱱᱚᱜᱼᱚᱭ ᱱᱤᱛᱚᱜ 7ᱴᱟ ᱵᱟᱡᱟᱜ ᱠᱟᱱᱟ᱾ ᱛᱚ ᱯᱷᱨᱮᱥ ᱵᱟᱲᱟ ᱠᱟᱛᱮᱫ ᱱᱚᱜᱼᱚᱭ ᱢᱮᱞ ᱢᱟᱨᱠᱮᱴ ᱥᱮᱫ ᱫᱟᱬᱟ ᱵᱟᱲᱟ ᱩᱰᱩᱠ ᱦᱩᱭ ᱠᱟᱱᱟ᱾ ᱟᱨ ᱱᱚᱰᱮ ᱫᱚ ᱞᱟᱹᱭᱟ ᱠᱚ ᱪᱮᱛᱟ ᱟᱹᱰᱤ ᱥᱚᱥᱛᱟ ᱥᱚᱥᱛᱟ ᱡᱟᱢᱟ ᱯᱮᱱᱴ ᱠᱚ ᱧᱟᱢᱚᱜ ᱜᱮᱭᱟ᱾ ᱱᱚᱰᱮ ᱠᱷᱚᱱ ᱜᱮ ᱱᱚᱜᱼᱚᱭ ᱢᱤᱫᱴᱟᱝ ᱥᱩᱭᱮᱴᱟᱨ ᱤᱧ ᱦᱟᱛᱟᱣ ᱛᱚᱨᱟ ᱠᱮᱜᱼᱟ, ᱱᱚᱜᱼᱚᱭ ᱤᱧ ᱦᱚᱨᱚᱜ ᱟᱠᱟᱜᱼᱟ᱾ ᱱᱚᱜᱼᱚᱭ ᱱᱤᱛᱚᱜ ᱫᱟᱬᱟᱱ ᱠᱷᱚᱱ ᱦᱮᱡ ᱦᱩᱭᱱᱟ ᱟᱨ ᱱᱤᱛᱚᱜ ᱵᱟᱡᱟᱜ ᱠᱟᱱᱟ 9ᱴᱟ᱾ ᱛᱚ ᱢᱟ ᱮᱱᱠᱷᱟᱱ ᱥᱟᱱᱟᱢ ᱠᱚᱜᱮ ᱵᱷᱟᱹᱜᱤ ᱛᱟᱦᱮᱱ ᱛᱟᱵᱚᱱ ᱯᱮ, ᱱᱟᱯᱟᱭ ᱛᱟᱦᱮᱱ ᱛᱟᱵᱚᱱ ᱯᱮ ᱥᱟᱱᱟᱢ ᱠᱚᱜᱮ᱾ ᱜᱩᱰ ᱱᱟᱭᱤᱴ᱾ ᱟᱨ ᱱᱮᱠᱥᱴ ᱵᱞᱚᱜ ᱨᱮ ᱧᱟᱯᱟᱢ ᱦᱩᱭᱩᱜ ᱠᱟᱱᱟ᱾ ᱛᱚ ᱢᱟ ᱮᱱᱠᱷᱟᱱ ᱥᱟᱱᱟᱢ ᱠᱚᱜᱮ ᱡᱚᱦᱟᱨ᱾